ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ ᱡᱮ ᱞᱟᱞᱚᱪ ᱠᱟᱹᱦᱱᱤ᱾ ᱱᱚᱣᱟ ᱠᱟᱹᱦᱱᱤ ᱫᱚᱭ ᱚᱞ ᱠᱟᱫᱟ ᱡᱚᱥᱳᱫᱟ ᱴᱩᱰᱩ, ᱢᱟᱱᱚᱛᱟᱱ ᱡᱚᱥᱳᱫᱟ ᱴᱩᱰᱩ᱾ ᱛᱚ ᱱᱚᱣᱟ ᱠᱟᱹᱦᱱᱤ ᱫᱚ ᱡᱷᱟᱲᱠᱷᱚᱸᱰ SSC ᱢᱮᱱᱫᱚ JSSC ᱡᱟᱦᱟᱸ ᱦᱩᱭᱩᱜ ᱠᱟᱱᱟ, ᱚᱱᱟ ᱵᱤᱱᱤᱰ ᱨᱮ ᱠᱤᱱᱛᱩ ᱱᱚᱣᱟ ᱠᱟᱹᱦᱱᱤ ᱫᱚ ᱠᱤᱱᱛᱩ ᱥᱤᱞᱮᱠᱴᱮᱰ ᱢᱮᱱᱟᱜ ᱟᱠᱟᱫᱟ᱾ ᱱᱚᱣᱟ ᱠᱟᱹᱦᱱᱤ ᱟᱵᱚ ᱱᱚᱰᱮ ᱵᱚᱱ ᱯᱟᱲᱦᱟᱜᱼᱟ ᱟᱨ ᱱᱚᱣᱟ ᱨᱮᱱᱟᱜ ᱡᱟᱦᱟᱸ MCQ type ᱠᱩᱠᱞᱤ ᱠᱚ ᱡᱟᱦᱟᱸ ᱦᱤᱡᱩᱜᱼᱟ ᱵᱤᱱᱤᱰ ᱨᱮ ᱚᱠᱟ ᱞᱮᱠᱟᱱᱟᱜ, ᱛᱚ ᱚᱱᱟ ᱠᱩᱠᱞᱤ ᱠᱚᱫᱚ ᱛᱟᱭᱚᱢ ᱫᱟᱨᱟᱢ ᱵᱷᱤᱰᱤᱭᱳ ᱨᱮ ᱟᱯᱮ ᱠᱚ ᱥᱟᱶᱛᱮ ᱜᱟᱞᱢᱟᱨᱟᱣ ᱦᱩᱭᱩᱜᱼᱟ᱾ ᱛᱚ ᱱᱚᱣᱟ ᱛᱮᱦᱮᱧ ᱫᱚ ᱱᱚᱣᱟ ᱠᱟᱹᱦᱱᱤ ᱟᱜᱮ ᱵᱚᱱ ᱯᱟᱲᱦᱟᱣ ᱞᱮᱜᱮ ᱡᱮ ᱱᱚᱣᱟ ᱠᱟᱹᱦᱱᱤ ᱨᱮᱱᱟᱜ ᱥᱟᱛᱟᱢ ᱪᱮᱫ ᱠᱟᱱᱟ, ᱦᱮᱸ, ᱟᱨ ᱠᱟᱹᱦᱱᱤ ᱨᱮ ᱚᱠᱟ ᱞᱮᱠᱟᱱ ᱥᱟᱛᱟᱢ ᱤᱫᱤ ᱠᱟᱛᱮᱫ ᱠᱟᱹᱦᱱᱤᱠᱟᱨ ᱚᱠᱟ ᱞᱮᱠᱟᱱᱟᱜ ᱞᱟᱞᱚᱪ ᱠᱟᱛᱷᱟ ᱠᱚᱭ ᱞᱟᱹᱭ ᱥᱚᱫᱚᱨ ᱠᱟᱫᱟ ᱥᱮ ᱚᱞ ᱥᱚᱫᱚᱨ ᱠᱟᱫᱟ ᱱᱚᱣᱟ ᱠᱟᱹᱦᱱᱤ ᱛᱟᱞᱟᱛᱮ, ᱱᱚᱣᱟ ᱵᱚᱱ ᱯᱟᱲᱦᱟᱜᱼᱟ᱾ ᱛᱚ ᱱᱚᱰᱮ ᱯᱳᱭᱞᱳ ᱠᱷᱚᱱ ᱵᱚᱱ ᱧᱮᱞᱟ, ᱛᱚ ᱱᱚᱣᱟ ᱫᱚ ᱟᱹᱰᱤ ᱵᱮᱥᱤ ᱫᱚ ᱵᱟᱝ ᱢᱟᱨᱟᱝᱟ, ᱱᱚᱣᱟ ᱠᱟᱹᱦᱱᱤ ᱫᱚ ᱦᱩᱰᱤᱧ ᱜᱮᱭᱟ᱾ ᱛᱚ ᱯᱩᱱ ᱯᱟᱛᱟ ᱥᱮ ᱢᱚᱬᱮ ᱯᱟᱛᱟ ᱢᱮᱱᱟᱜ ᱟᱠᱟᱫᱟ᱾ ᱟᱨ ᱱᱚᱣᱟ ᱠᱟᱹᱦᱱᱤ ᱫᱚ PDF ᱟᱠᱟᱨ ᱛᱮ ᱢᱮᱱᱟᱜ ᱟᱠᱟᱫᱟ, ᱦᱮᱸ ᱥᱮ᱾ ᱡᱟᱦᱟᱸᱭ ᱠᱚᱣᱟᱜ PDF ᱞᱟᱹᱠᱛᱤ ᱢᱮᱱᱟᱜ ᱟᱠᱟᱫᱟ, ᱮᱸᱰᱮᱠᱷᱟᱱ ᱞᱟᱹᱭ ᱛᱟᱵᱚᱱ ᱯᱮ, PDF ᱵᱷᱮᱡᱟ ᱟᱯᱮ ᱦᱩᱭᱩᱜᱼᱟ᱾ ᱦᱮᱸ, ᱦᱳᱣᱟᱴᱥᱮᱯ ᱱᱟᱢᱵᱟᱨ ᱫᱚ ᱢᱮᱱᱟᱜ ᱟᱠᱟᱫ ᱜᱮᱭᱟ, ᱡᱟᱦᱟᱸ ᱫᱚ, ᱛᱚ ᱱᱚᱰᱮ ᱧᱮᱞ ᱛᱟᱵᱚᱱ ᱯᱮ᱾ ᱟᱨ ᱡᱟᱦᱟᱸ ᱱᱚᱣᱟ ᱤᱭᱩᱴᱩᱵᱽ ᱯᱟᱦᱴᱟ ᱠᱷᱚᱱᱟᱜ ᱡᱟᱦᱟᱸ ᱚᱱᱞᱟᱭᱤᱱ ᱯᱮᱰ ᱠᱳᱨᱥ ᱡᱟᱦᱟᱸ ᱞᱮ ᱮᱛᱚᱦᱚᱵ ᱟᱠᱟᱫᱟ ᱚᱱᱞᱟᱭᱤᱱ ᱠᱳᱪᱤᱝ ᱞᱮᱠᱟᱛᱮ, ᱱᱚᱣᱟ ᱠᱳᱪᱤᱝ ᱨᱮ ᱱᱚᱣᱟ ᱱᱟᱢᱵᱟᱨ ᱠᱟᱱᱟ, ᱱᱚᱣᱟ ᱡᱳᱜᱟᱡᱳᱜᱽ ᱛᱟᱵᱚᱱ ᱯᱮ᱾ ᱟᱨ ᱡᱟᱦᱟᱸᱭ ᱯᱟᱲᱦᱟᱜ ᱨᱮᱱᱟᱜ ᱤᱪᱪᱷᱟᱹ ᱢᱮᱱᱟᱜ ᱟᱠᱟᱫ ᱛᱟᱯᱮᱭᱟ ᱠᱳᱪᱤᱝ ᱨᱮ, ᱞᱚᱜᱚᱱ ᱞᱚᱜᱚᱱ ᱡᱳᱜᱟᱡᱳᱜᱽ ᱛᱟᱵᱚᱱ ᱯᱮ, ᱦᱮᱸ ᱥᱮ᱾ 89 03 68, ᱱᱚᱣᱟ ᱱᱟᱢᱵᱟᱨ ᱨᱮᱯᱮ ᱦᱳᱣᱟᱴᱥᱮᱯ ᱞᱮᱠᱷᱟᱱ ᱜᱮ ᱟᱨ ᱵᱟᱠᱷᱟᱱ ᱯᱮ ᱠᱚᱞ ᱞᱮᱠᱷᱟᱱ ᱜᱮ ᱱᱚᱣᱟ ᱱᱟᱢᱵᱟᱨ ᱛᱟᱞᱟ ᱛᱮᱜᱮ ᱡᱳᱜᱟᱡᱳᱜᱽ ᱦᱩᱭᱩᱜᱼᱟ, ᱦᱮᱸ ᱥᱮ᱾ 863789 0368᱾ ᱛᱚ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱣ ᱞᱮᱱ ᱜᱮ, ᱥᱮ ᱱᱚᱣᱟ ᱠᱟᱹᱦᱱᱤ ᱨᱮᱱᱟᱜ ᱥᱟᱛᱟᱢ ᱛᱮᱫ ᱵᱚᱱ ᱵᱟᱰᱟᱭ ᱞᱟᱹᱜᱤᱫ ᱪᱮᱫ ᱮ ᱞᱟᱹᱭᱮᱫ ᱠᱟᱱᱟ᱾ ᱱᱚᱰᱮ ᱞᱟᱹᱭᱫᱟᱭ, ᱫᱷᱟᱲ ᱫᱤᱥᱚᱢ ᱥᱩᱸᱰᱤᱥᱟᱹᱭ ᱟᱹᱛᱩ, ᱠᱩᱵᱨᱟᱡᱽ ᱦᱟᱲᱟᱢ ᱨᱤᱱ ᱵᱟᱨᱭᱟ ᱦᱚᱯᱚᱱ᱾ ᱡᱟᱣᱟ ᱛᱤᱠᱤᱱ ᱱᱩᱠᱤᱱ ᱜᱤᱫᱽᱨᱟᱹ ᱟᱛᱮᱫ ᱜᱮ ᱠᱩᱵᱤᱨᱟᱡᱽ ᱦᱟᱲᱟᱢ ᱫᱚ ᱥᱩᱠ ᱥᱚᱝᱥᱟᱨ ᱜᱷᱟᱨᱚᱸᱡᱽ ᱥᱟᱜᱟᱲ ᱜᱟᱹᱰᱤ ᱞᱟᱜᱟ ᱤᱫᱤᱭᱮᱫ ᱟᱭ᱾ ᱡᱟᱣ ᱫᱤᱱ ᱜᱤᱫᱽᱨᱟᱹ ᱧᱩᱛᱩᱢ ᱫᱚ ᱠᱨᱤᱥᱱᱚ ᱟᱨ ᱵᱤᱥᱱᱩ᱾ ᱵᱤᱥᱱᱩ ᱫᱚ ᱠᱚᱞᱦᱟᱱ ᱵᱤᱨᱫᱟᱹᱜᱟᱲ ᱠᱷᱚᱱ ᱵᱤᱱᱤᱰ ᱯᱟᱥ ᱠᱟᱛᱮᱫ LLB SM college Tatanagar ᱨᱮ ᱪᱟᱹᱠᱨᱤ ᱧᱟᱢ ᱠᱮᱫᱟᱭ᱾ ᱠᱨᱤᱥᱱᱚ ᱫᱚ ᱨᱟᱸᱪᱤ ᱵᱤᱨᱫᱟᱹᱜᱟᱲ ᱠᱷᱚᱱ ᱵᱤᱱᱤᱰ ᱯᱟᱥ ᱠᱟᱛᱮᱫ ᱨᱟᱸᱪᱤ ᱵᱟᱡᱟᱨ ᱨᱮᱜᱮ ᱪᱟᱹᱠᱨᱤ ᱫᱚᱭ ᱧᱟᱢ ᱠᱮᱫᱟ᱾ ᱪᱟᱹᱠᱨᱤ ᱧᱟᱢ ᱛᱟᱭᱚᱢ ᱵᱤᱥᱱᱩ ᱫᱚ ᱟᱡ ᱛᱮᱜᱮ ᱟᱹᱛᱩ ᱠᱷᱚᱱ ᱜᱮ ᱵᱟᱹᱦᱩ ᱫᱚᱭ ᱟᱺᱜᱤᱨ ᱟᱹᱜᱩ ᱟᱱᱟ᱾ ᱢᱮᱱᱠᱷᱟᱱ ᱠᱨᱤᱥᱱᱚ ᱫᱚ ᱟᱹᱛᱩ ᱢᱟᱹᱡᱷᱤ ᱢᱚᱬᱮ ᱦᱚᱲ ᱟᱛᱮᱫ ᱨᱟᱹᱦᱤ ᱰᱟᱹᱞᱤᱭᱟᱹ ᱛᱮ ᱥᱤᱞᱫᱟᱹ ᱫᱤᱥᱚᱢ ᱠᱷᱚᱱ ᱵᱟᱹᱦᱩᱭ ᱵᱟᱹᱱᱤᱡ ᱟᱹᱜᱩ ᱠᱮᱫᱮᱭᱟ᱾ ᱦᱮᱸᱥᱮ? ᱛᱚ ᱱᱚᱰᱮ ᱢᱤᱫᱴᱟᱝ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱛᱚ ᱠᱩᱵᱨᱟᱡᱽ ᱦᱟᱲᱟᱢ ᱨᱮᱱ ᱵᱟᱨᱭᱟ ᱜᱤᱫᱽᱨᱟᱹ ᱠᱟᱱᱟ ᱠᱤᱱ᱾ ᱟᱨ ᱩᱱᱠᱤᱱ ᱜᱤᱫᱽᱨᱟᱹ ᱡᱟᱦᱟᱸ ᱫᱚ ᱥᱮᱪᱮᱫ ᱛᱮᱭ ᱥᱤᱠᱷᱱᱟᱹᱛ ᱠᱮᱫ ᱠᱤᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱠᱨᱤᱥᱱᱚ ᱟᱨ ᱵᱤᱥᱱᱩ ᱩᱱᱠᱤᱱ ᱫᱚ ᱪᱤᱠᱟᱹ, ᱢᱤᱫ ᱦᱚᱲ ᱫᱚ LLB ᱟᱨ ᱴᱟᱴᱟᱱᱚᱜᱚᱨ ᱪᱟᱹᱠᱨᱤ ᱧᱟᱢ ᱠᱮᱫᱟᱭ᱾ ᱦᱮᱸ, ᱠᱨᱤᱥᱱᱚ ᱫᱚ ᱨᱟᱸᱪᱤ ᱵᱤᱨᱫᱟᱹᱜᱟᱲ ᱠᱷᱚᱱ ᱵᱤᱱᱤᱰ ᱯᱟᱥ ᱠᱟᱛᱮᱫ ᱨᱟᱸᱪᱤ ᱵᱟᱡᱟᱨ ᱨᱮᱜᱮ ᱪᱟᱹᱠᱨᱤᱭ ᱧᱟᱢ ᱠᱮᱫᱟ᱾ ᱟᱫᱚ ᱢᱤᱫᱴᱟᱝ ᱪᱤᱠᱟᱹᱭᱮᱱᱟ ᱡᱮ ᱱᱚᱰᱮ ᱩᱱᱠᱤᱱ ᱵᱟᱱᱟᱨ ᱜᱤᱫᱽᱨᱟᱹ ᱠᱤᱱ ᱦᱟᱨᱟ ᱡᱩᱣᱟᱹᱱ ᱟᱠᱟᱱᱟ, ᱛᱚ ᱵᱟᱱᱟᱨ ᱪᱤᱠᱟᱹᱭᱮᱫᱟ ᱡᱮ ᱵᱤᱥᱱᱩ ᱫᱚ ᱟᱡ ᱛᱮᱜᱮ ᱵᱟᱹᱦᱩᱭ ᱟᱹᱜᱩ ᱠᱮᱫᱮᱭᱟ ᱟᱺᱜᱤᱨ ᱠᱟᱛᱮᱫ, ᱟᱨ ᱠᱨᱤᱥᱱᱚ ᱫᱚ ᱟᱹᱛᱩ ᱢᱚᱬᱮ ᱢᱟᱹᱡᱷᱤ ᱦᱚᱲ ᱟᱛᱮᱫ, ᱡᱟᱦᱟᱸ ᱫᱚ ᱨᱟᱹᱦᱤ ᱪᱟᱹᱣᱰᱟᱹᱞ ᱟᱛᱮᱫ ᱥᱤᱞᱫᱟᱹ ᱫᱤᱥᱚᱢ ᱠᱷᱚᱱ ᱵᱟᱹᱦᱩᱭ ᱵᱟᱹᱱᱤᱡ ᱟᱹᱜᱩ ᱠᱮᱫᱮᱭᱟ, ᱢᱮᱱᱫᱚ ᱥᱟᱨ ᱥᱟᱹᱜᱩᱱ ᱵᱟᱯᱞᱟ ᱠᱟᱛᱮᱫ ᱜᱮ ᱵᱟᱹᱦᱩ ᱫᱚᱭ ᱟᱹᱜᱩ ᱡᱚᱝ ᱟᱱᱟ᱾ ᱛᱟᱨᱯᱚᱨᱮ ᱵᱚᱱ ᱧᱮᱞ ᱮᱫᱟ ᱡᱮ ᱱᱚᱰᱮ ᱪᱮᱫ ᱞᱮᱫᱟᱭ, ᱱᱚᱰᱮ ᱠᱷᱚᱱ ᱜᱮ ᱮᱦᱚᱵ ᱮᱱᱟ ᱠᱩᱵᱨᱟᱡᱽ ᱦᱟᱲᱟᱢᱟᱜ ᱥᱩᱠ ᱥᱚᱝᱥᱟᱨ ᱜᱷᱟᱨᱚᱸᱡᱽ ᱨᱟᱹᱯᱩᱫ ᱫᱚ᱾ ᱪᱤᱠᱟᱹᱛᱮ ᱵᱟᱭ ᱨᱟᱹᱯᱩᱫᱚᱜᱼᱟ? ᱢᱤᱫᱴᱟᱝ ᱵᱮᱝ ᱨᱮᱱᱟᱜ ᱵᱟᱨᱭᱟ ᱵᱟᱦᱟ ᱨᱮ ᱵᱟᱨ ᱞᱮᱠᱟᱱ ᱟᱹᱠᱤᱞ ᱵᱟᱹᱭᱥᱟᱹᱵ ᱟᱛᱮᱫ ᱡᱚ ᱟᱠᱟᱱᱟ᱾ ᱵᱤᱥᱱᱩ ᱟᱨ ᱠᱨᱤᱥᱱᱚ ᱵᱟᱹᱦᱩ ᱠᱤᱱ ᱛᱟᱞᱟ ᱨᱮᱦᱚᱸ ᱜᱟᱲ ᱥᱟᱸᱫᱮ ᱨᱮᱱᱟᱜ ᱴᱷᱤᱞᱤ ᱴᱷᱮᱠᱨᱟᱣ ᱮᱦᱚᱵ ᱮᱱᱟ᱾ ᱱᱚᱛᱮ ᱠᱩᱵᱨᱟᱡᱽ ᱦᱟᱲᱟᱢ ᱦᱚᱸ ᱟᱹᱰᱤ ᱢᱟᱨᱟᱝ ᱠᱮᱱᱥᱟᱨ ᱟᱡᱟᱨ ᱥᱟᱨᱠᱳᱢᱟ ᱧᱟᱢ ᱠᱮᱫᱮᱭᱟ᱾ ᱧᱮᱞ ᱧᱮᱞ ᱛᱮ ᱠᱩᱵᱨᱟᱡᱽ ᱦᱟᱲᱟᱢᱟᱜ ᱦᱚᱲᱢᱚ ᱨᱟᱹᱯᱩᱫ ᱤᱫᱤᱭᱮᱱᱟ᱾ 5 ᱪᱟᱸᱫᱚ ᱵᱷᱤᱛᱨᱤ ᱨᱮᱜᱮ ᱫᱷᱟᱹᱨᱛᱤ ᱫᱚᱭ ᱵᱟᱹᱜᱤᱭᱟᱫᱟ᱾ ᱮᱱᱠᱷᱟᱱ ᱜᱮ ᱠᱨᱤᱥᱱᱚ ᱵᱟᱹᱦᱩ ᱫᱚ ᱪᱩᱞᱦᱟᱹ ᱵᱷᱮᱜᱟᱨ ᱠᱮᱫ ᱛᱮᱜᱮ ᱟᱹᱰᱤ ᱜᱮᱠᱚ ᱵᱟᱹᱨᱩᱱ ᱠᱮᱫᱮᱭᱟ᱾ ᱢᱮᱱᱠᱷᱟᱱ ᱪᱤᱠᱟᱹᱛᱮᱭ ᱵᱟᱛᱟᱣᱟ? ᱚᱠᱚᱭ ᱠᱩᱲᱤ ᱦᱚᱯᱚᱱᱟᱜ ᱟᱹᱠᱤᱞ ᱨᱮ ᱵᱤᱨᱫᱟᱹ ᱨᱮᱱᱟᱜ ᱟᱞᱦᱟ ᱢᱟᱨᱥᱟᱞ ᱵᱟᱹᱱᱩᱜ ᱟᱱᱟᱝ, ᱩᱱᱤ ᱠᱩᱲᱤ ᱦᱚᱯᱚᱱ ᱪᱤᱠᱟᱹᱛᱮᱭ ᱵᱟᱰᱟᱭᱟ ᱢᱤᱫ ᱴᱷᱮᱱ ᱛᱟᱦᱮᱱ ᱨᱮᱱᱟᱜ ᱜᱚᱱᱚᱝ ᱫᱚ ᱪᱮᱫ ᱢᱮᱱᱟᱜᱼᱟ ᱱᱚᱣᱟ ᱫᱷᱟᱹᱨᱛᱤ ᱨᱮ? ᱵᱤᱥᱱᱩ ᱨᱮᱱ ᱫᱚ ᱯᱩᱱᱭᱟ ᱜᱤᱫᱽᱨᱟᱹ᱾ ᱢᱟᱨᱟᱝᱤᱡ ᱜᱤᱫᱽᱨᱟᱹ ᱫᱚ ᱵᱟᱞᱴᱟ᱾ ᱯᱩᱱ ᱫᱷᱟᱣ ᱢᱮᱴᱨᱤᱠ ᱵᱤᱱᱤᱰ ᱮᱢ ᱛᱟᱭᱚᱢ ᱯᱟᱥ ᱟᱠᱟᱫ ᱟᱭ᱾ ᱯᱟᱥ ᱟᱠᱟᱫ ᱟᱭ ᱜᱟᱱᱫᱷᱤ ᱰᱤᱵᱷᱤᱡᱚᱱ ᱛᱮ᱾ ᱫᱤᱱᱟᱹᱢ ᱜᱮ ᱰᱨᱟᱢᱟ, ᱥᱯᱳᱨᱴ, ᱯᱟᱛᱟ ᱴᱟᱺᱰᱤ ᱜᱮ ᱫᱟᱹᱲ ᱟᱠᱟᱜᱼᱟᱭ᱾ ᱚᱞᱚᱜ ᱯᱟᱲᱦᱟᱣ ᱫᱚᱭ ᱫᱮᱭᱟ ᱠᱮᱫᱟ ᱡᱟᱣ ᱫᱤᱱ ᱞᱟᱹᱜᱤᱫ᱾ ᱛᱚ ᱱᱚᱰᱮ ᱡᱟᱦᱟᱸ ᱟᱨᱚ ᱵᱚᱱ ᱵᱟᱲᱟᱭ ᱫᱟᱲᱮᱭᱟᱜ ᱠᱟᱱᱟ ᱡᱮ ᱵᱤᱥᱱᱩ ᱨᱮᱱ ᱫᱚ ᱯᱩᱱᱭᱟ ᱜᱤᱫᱽᱨᱟᱹ ᱛᱟᱭ, ᱢᱤᱫᱴᱟᱝ ᱜᱤᱫᱽᱨᱟᱹ ᱡᱟᱦᱟᱸ ᱱᱚᱰᱮ ᱧᱮᱞᱚᱜ ᱠᱟᱱ ᱛᱟᱭᱟ ᱵᱟᱹᱞᱴᱟᱹ, ᱦᱮᱸ, ᱜᱤᱫᱽᱨᱟᱹ ᱫᱚ ᱵᱟᱹᱞᱴᱟᱹ, ᱢᱟᱨᱟᱝᱤᱡ ᱫᱚ ᱵᱟᱹᱞᱴᱟᱹ᱾ ᱪᱤᱠᱟᱹ ᱠᱟᱱᱟ, ᱯᱩᱱ ᱫᱷᱟᱣ ᱩᱱᱤ ᱫᱚ ᱠᱤᱱᱛᱩ ᱢᱮᱴᱨᱤᱠ ᱨᱮᱭ ᱯᱷᱮᱞ ᱟᱠᱟᱫᱟ ᱢᱮᱱᱛᱮ ᱵᱟᱰᱟᱭ ᱧᱟᱢᱚᱜ ᱠᱟᱱᱟ᱾ ᱟᱨ ᱩᱱᱤ ᱫᱚ ᱪᱤᱠᱟᱹᱭᱮᱫᱟᱭ, ᱫᱤᱱᱟᱹᱢ ᱫᱤᱱ ᱦᱤᱞᱳᱜ ᱰᱨᱟᱢᱟ, ᱥᱯᱳᱨᱴ, ᱯᱟᱛᱟ ᱴᱟᱺᱰᱤ, ᱚᱱᱟ ᱠᱚᱨᱮ ᱜᱮᱭ ᱫᱟᱬᱟᱭᱮᱫ ᱠᱟᱱᱟᱭ, ᱫᱟᱬᱟᱱ ᱠᱟᱱᱟᱭ, ᱦᱮᱸ ᱥᱮ᱾ ᱚᱞᱚᱜ ᱯᱟᱲᱦᱟᱣ ᱨᱮᱫᱚ ᱩᱱᱤᱭᱟᱜ ᱫᱚ ᱱᱟᱢ ᱪᱤᱱᱛᱟᱹ ᱵᱟᱹᱱᱩᱜ ᱟᱠᱟᱫᱟ, ᱚᱱᱟ ᱫᱚᱭ ᱫᱮᱭᱟ ᱜᱤᱰᱤ ᱠᱮᱫᱟ᱾ ᱚᱞ ᱯᱟᱲᱦᱟᱣ ᱫᱚᱭ ᱫᱮᱭᱟ ᱠᱮᱫᱟ ᱡᱟᱣ ᱫᱤᱱ ᱞᱟᱹᱜᱤᱫ᱾ ᱚᱱᱟᱛᱮ ᱟᱹᱛᱩ ᱫᱤᱥᱚᱢ ᱨᱮ ᱵᱟᱹᱞᱴᱟᱹ ᱦᱟᱹᱨᱤ ᱢᱮᱱᱛᱮ ᱧᱩᱛᱩᱢᱮ ᱧᱟᱢ ᱠᱮᱫᱟ᱾ ᱢᱤᱫ ᱫᱤᱱ ᱥᱤᱸᱜᱟᱹᱲ ᱫᱟᱠᱟ ᱡᱚᱢ ᱚᱠᱛᱮ ᱦᱟᱺᱰᱤ ᱯᱟᱹᱣᱨᱟᱹ ᱧᱩ ᱠᱟᱛᱮᱫ ᱚᱲᱟᱜ ᱛᱮ ᱦᱮᱡ ᱮᱱᱟ ᱟᱨ ᱟᱭᱤᱡ ᱵᱟᱵᱟᱭ ᱢᱮᱛᱟᱫᱮᱭᱟ, "ᱵᱟᱵᱟ, ᱵᱟᱹᱦᱩ ᱟᱹᱜᱩ ᱟᱹᱧ ᱢᱮ, ᱵᱟᱝᱠᱷᱟᱱ ᱵᱮᱥ ᱵᱟᱝ ᱦᱩᱭᱩᱜᱼᱟ᱾" ᱱᱚᱣᱟ ᱠᱟᱛᱷᱟ ᱟᱸᱡᱚᱢ ᱠᱟᱛᱮᱫ ᱟᱡ ᱵᱟᱵᱟᱭ ᱢᱮᱱ ᱠᱮᱫᱟ, "ᱵᱟᱹᱵᱩ ᱦᱟᱹᱨᱤ᱾" ᱛᱚ ᱱᱚᱰᱮ ᱠᱷᱚᱱᱟᱜ ᱜᱮ ᱡᱟᱦᱟᱸ ᱧᱮᱞ ᱧᱟᱢᱚᱜ ᱠᱟᱱᱟ ᱡᱮ ᱵᱟᱹᱞᱴᱟᱹᱣᱟᱜ ᱚᱠᱟ ᱞᱮᱠᱟᱱᱟᱜ ᱪᱚᱨᱤᱛ ᱮᱵᱚᱝ ᱥᱚᱝᱥᱟᱨ ᱜᱷᱟᱨᱚᱸᱡᱽ ᱨᱮ ᱚᱠᱟ ᱞᱮᱠᱟᱱᱟᱜ ᱢᱤᱫᱴᱟᱝ ᱨᱟᱹᱯᱩᱫ ᱨᱮᱱᱟᱜ ᱞᱟᱦᱟ ᱧᱮᱞ ᱧᱟᱢᱚᱜ ᱠᱟᱱᱟ ᱠᱚᱵᱤᱨᱟᱡᱽ ᱦᱟᱲᱟᱢᱟᱜ᱾ ᱮᱵᱚᱝ ᱩᱱᱤ ᱦᱟᱲᱟᱢ ᱠᱚᱵᱤᱨᱟᱡᱽ ᱦᱟᱲᱟᱢ ᱜᱚᱡ ᱯᱚᱨᱮ ᱛᱚ ᱡᱟᱦᱟᱸ ᱫᱚ ᱟᱠᱚᱨᱮᱱ ᱜᱤᱫᱽᱨᱟᱹᱣᱟᱜ ᱚᱠᱟ ᱞᱮᱠᱟᱱᱟᱜ ᱫᱚᱥᱟ ᱦᱩᱭᱩᱜ ᱠᱟᱱᱟ, ᱚᱱᱟ ᱠᱤᱱᱛᱩ ᱱᱚᱰᱮ ᱵᱚᱱ ᱧᱮᱞ ᱮᱫᱟ᱾ ᱛᱟᱯᱚᱨᱮ ᱪᱮᱫ ᱞᱟᱹᱭᱫᱟᱭ ᱡᱮ ᱫᱤᱥᱚᱢ ᱨᱮ ᱟᱵᱚ ᱥᱟᱶ ᱫᱚ ᱚᱠᱚᱭ ᱦᱚᱸ ᱯᱮᱲᱟᱜ ᱵᱟᱝ ᱠᱚ ᱨᱮᱵᱮᱱ ᱠᱟᱱᱟ, ᱵᱟᱹᱦᱩ ᱵᱟᱝ ᱠᱚ ᱮᱢᱚᱜᱼᱟ, ᱥᱟᱱᱟᱢ ᱠᱚ ᱢᱮᱱᱮᱫᱼᱟ, ᱩᱱᱤ ᱵᱟᱹᱞᱴᱟᱹ ᱦᱟᱹᱨᱤ ᱴᱷᱮᱱ ᱫᱚ ᱚᱠᱚᱭ ᱨᱮᱱ ᱦᱚᱯᱚᱱ ᱮᱨᱟ ᱮ ᱜᱚᱝᱮᱭᱟ᱾ ᱵᱟᱵᱟᱣᱟᱜ ᱢᱚᱪᱟ ᱠᱷᱚᱱ ᱱᱚᱝᱠᱟ ᱠᱟᱛᱷᱟ ᱟᱸᱡᱚᱢ ᱠᱮᱫ ᱠᱷᱟᱱ ᱵᱷᱟᱞᱴᱟᱹᱦᱟᱹᱨᱤ ᱫᱚ ᱡᱚᱵᱚᱨ ᱛᱮ ᱢᱤᱫᱴᱟᱝ ᱴᱩᱣᱟᱹᱨ ᱜᱤᱫᱽᱨᱟᱹ ᱢᱚᱥᱟᱵᱚᱱᱤ ᱦᱟᱴ ᱠᱷᱚᱱ ᱟᱺᱜᱤᱨ ᱟᱹᱜᱩ ᱠᱮᱫᱮᱭᱟᱭ᱾ ᱚᱲᱟᱜ ᱦᱚᱲ ᱜᱚᱴᱟ ᱴᱟᱴᱟᱱᱟᱜᱟᱨ ᱠᱚ ᱯᱟᱱᱛᱮ ᱠᱮᱫ ᱠᱤᱱᱟ, ᱢᱮᱱᱠᱷᱟᱱ ᱚᱠᱟ ᱨᱮᱦᱚᱸ ᱵᱟᱠᱚ ᱧᱟᱢ ᱫᱟᱲᱮᱭᱟᱜ ᱠᱤᱱᱟ᱾ ᱧᱟᱢ ᱠᱤᱱᱟ ᱠᱚ ᱪᱤᱠᱟᱹᱛᱮ? ᱢᱟᱢᱚ ᱚᱲᱟᱜ ᱥᱩᱨ ᱨᱮ ᱢᱮᱱᱟᱜ ᱫᱚ ᱵᱟᱦᱟ ᱡᱷᱟᱨᱱᱟ ᱨᱮᱱᱟᱜ ᱢᱟᱪᱟ ᱠᱩᱸᱵᱟᱹ ᱨᱮᱠᱤᱱ ᱩᱠᱩ ᱟᱠᱟᱱᱟ᱾ ᱛᱤᱱ ᱫᱤᱱ ᱠᱤᱱ ᱩᱠᱩᱱᱟ, ᱛᱤᱱ ᱫᱤᱱ ᱠᱤᱱ ᱵᱟᱦᱟ ᱡᱷᱟᱨᱱᱟ ᱨᱮᱠᱤᱱ ᱛᱟᱦᱮᱱᱟ? ᱮᱱᱠᱷᱟᱱ ᱢᱤᱫ ᱫᱤᱱ ᱫᱚ ᱟᱹᱭᱩᱵ ᱫᱮᱞᱟ ᱫᱤᱞᱤ ᱠᱷᱟᱱ ᱜᱮ ᱟᱠᱚ ᱚᱲᱟᱜ ᱥᱩᱲᱤ ᱥᱟᱹᱭᱛᱮ ᱵᱟᱹᱦᱩ ᱟᱹᱜᱩ ᱠᱟᱛᱮᱫ ᱥᱮᱴᱮᱨᱮᱱᱟᱭ ᱵᱟᱹᱞᱴᱟᱹᱦᱟᱹᱨᱤ ᱫᱚ᱾ ᱵᱟᱹᱞᱴᱟᱹᱦᱟᱹᱨᱤᱭᱟᱜ ᱠᱟᱹᱢᱤ ᱧᱮᱞᱛᱮ ᱟᱡ ᱵᱟᱵᱟ ᱵᱤᱥᱱᱩ ᱫᱚ ᱦᱮᱲ ᱢᱩᱭᱩᱫ ᱠᱟᱛᱮᱫ ᱫᱩᱲᱩᱵ ᱛᱷᱤᱨ ᱮᱱᱟᱭ᱾ ᱢᱮᱱᱟᱭ, ᱪᱮᱫ ᱟᱭᱤᱡ ᱦᱚᱸᱛᱚ ᱚᱱᱟ ᱜᱟᱨᱛᱩᱨ ᱛᱮᱜᱮᱭ ᱛᱟᱲᱟᱢ ᱟᱠᱟᱫ ᱟᱡᱟᱜ ᱵᱤᱫᱟᱹᱞ ᱨᱮ᱾ ᱢᱮᱱᱫᱚ ᱱᱚᱰᱮ ᱵᱤᱥᱱᱩ ᱫᱚ ᱡᱮᱞᱮᱠᱟ ᱟᱭᱟᱜ ᱡᱩᱣᱟᱹᱱ ᱚᱠᱛᱚ ᱨᱮ ᱥᱮ ᱟᱡ ᱪᱟᱹᱠᱨᱤ ᱧᱟᱢ ᱯᱚᱨᱮ ᱡᱮᱞᱮᱠᱟ ᱟᱡᱛᱮ ᱵᱟᱹᱦᱩᱭ ᱟᱹᱜᱩ ᱞᱮᱫᱮᱭᱟ, ᱴᱷᱤᱠ ᱚᱱᱠᱟ ᱜᱮ ᱟᱡ ᱜᱤᱫᱽᱨᱟᱹ ᱦᱚᱸ ᱱᱚᱰᱮ ᱟᱡᱛᱮ ᱵᱟᱹᱦᱩᱭ ᱟᱹᱜᱩ ᱠᱮᱫᱮᱭᱟ᱾ ᱮᱵᱚᱝ ᱚᱱᱟ ᱞᱮᱠᱟᱛᱮ ᱵᱤᱥᱱᱩ ᱪᱤᱠᱟᱹᱭᱮᱫᱟᱭ ᱡᱮ ᱦᱮᱲ ᱢᱩᱭᱩᱫ ᱠᱟᱛᱮ ᱮ ᱫᱩᱲᱩᱵ ᱛᱷᱤᱨ ᱟᱠᱟᱱᱟ, ᱪᱮᱫ ᱦᱚᱸ ᱵᱟᱭ ᱢᱮᱱᱮᱫ ᱠᱟᱱᱟ᱾ ᱛᱟᱯᱚᱨᱮ ᱪᱮᱫ ᱞᱮᱫᱟᱭ ᱡᱮ ᱠᱩᱲᱤ ᱯᱟᱦᱴᱟ ᱨᱤᱱ ᱟᱥᱟᱢᱤ ᱠᱚ ᱠᱩᱲᱤ ᱜᱤᱫᱽᱨᱟᱹ ᱚᱰᱚᱠ ᱠᱚ ᱤᱫᱤᱭᱮ ᱨᱮᱱᱟᱝ ᱟᱹᱰᱤ ᱫᱷᱟᱯ ᱠᱚ ᱨᱤᱠᱟᱹᱣᱮᱫᱼᱟ, ᱢᱮᱱᱠᱷᱟᱱ ᱵᱟᱝ ᱠᱚ ᱤᱫᱤ ᱫᱟᱲᱮᱭᱟᱫᱮᱭᱟ᱾ ᱚᱠᱚᱭ ᱠᱩᱲᱤ ᱜᱤᱫᱽᱨᱟᱹ ᱫᱩᱞᱟᱹᱲ ᱨᱟᱥᱟᱛᱮ ᱢᱮᱫ ᱮ ᱟᱵ ᱠᱚᱜᱼᱟ, ᱩᱱᱤ ᱪᱤᱠᱟᱹ ᱞᱮᱠᱟᱛᱮᱢ ᱪᱷᱟᱰᱟᱣᱮᱭᱟ? ᱚᱱᱟ ᱵᱷᱮᱨᱤ ᱤᱢᱯᱚᱨᱴᱮᱱᱴ ᱠᱩᱠᱞᱤ ᱠᱟᱱᱟ, ᱢᱮᱱᱫᱚ ᱱᱚᱣᱟ ᱡᱟᱦᱟᱸ ᱞᱟᱭᱤᱱ ᱠᱟᱱᱟ, ᱡᱮ ᱱᱚᱣᱟᱴᱟᱜ, ᱡᱮ ᱚᱠᱚᱭ ᱠᱩᱲᱤ ᱜᱤᱫᱽᱨᱟᱹ ᱫᱩᱞᱟᱹᱲ ᱨᱟᱥᱟᱛᱮᱭ ᱢᱮᱫ ᱮ ᱟᱵ ᱠᱚᱜᱼᱟ, ᱩᱱᱤ ᱪᱤᱠᱟᱹ ᱞᱮᱠᱟᱛᱮᱢ ᱪᱷᱟᱰᱟᱣᱮᱭᱟ ᱚᱸᱰᱮ ᱠᱷᱚᱱᱟᱜ, ᱦᱮᱸ ᱥᱮ? ᱱᱚᱣᱟ ᱵᱷᱮᱨᱤ ᱤᱢᱯᱚᱨᱴᱮᱱᱴ ᱠᱩᱠᱞᱤ ᱞᱟᱭᱤᱱ ᱠᱟᱱᱟ ᱱᱚᱣᱟ ᱫᱚ᱾ ᱚᱠᱚᱭᱮ ᱢᱮᱱᱮᱫ ᱠᱟᱱᱟ? ᱛᱚ ᱛᱟᱯᱚᱨᱮ ᱞᱟᱹᱭᱫᱟᱭ ᱡᱮ ᱵᱟᱹᱞᱴᱟᱹᱦᱟᱹᱨᱤ ᱟᱡ ᱵᱟᱵᱟ ᱫᱚ ᱠᱚᱞᱮᱡᱽ ᱨᱮᱭ ᱪᱟᱹᱠᱨᱤᱭᱟ, ᱢᱮᱱᱠᱷᱟᱱ ᱚᱠᱛᱚ ᱱᱟᱹᱯᱤᱛ ᱫᱟᱨᱢᱟ ᱦᱚᱸ ᱵᱟᱝ ᱧᱟᱢᱟ, ᱚᱱᱟᱛᱮ ᱴᱟᱠᱟ ᱨᱮᱭᱟᱜ ᱟᱠᱟᱞ ᱫᱚ ᱜᱷᱟᱨᱚᱸᱡᱽ ᱨᱮ ᱢᱟᱰᱨᱟᱯ ᱟᱠᱟ ᱜᱮ ᱛᱟᱦᱮᱱᱟ᱾ ᱵᱟᱹᱞᱴᱟᱹᱦᱟᱹᱨᱤ ᱫᱚ ᱴᱟᱠᱟ ᱨᱮᱭᱟᱜ ᱞᱟᱞᱚᱪ ᱛᱮᱜᱮ ᱟᱡ ᱵᱟᱵᱟᱭ ᱞᱤᱸᱵᱩᱫ ᱠᱮᱫᱮᱭᱟ᱾ ᱠᱤᱪᱷᱩ ᱫᱤᱱ ᱛᱟᱭᱚᱢ ᱟᱡ ᱵᱟᱵᱟ ᱫᱚ ᱦᱨᱤᱫᱚᱭ ᱨᱩᱣᱟᱹ ᱛᱮᱭ ᱜᱚᱡ ᱮᱱᱟᱭ, ᱢᱮᱱᱫᱚ ᱦᱟᱨᱴ ᱮᱴᱮᱠ ᱠᱟᱛᱮ ᱮ ᱜᱚᱡ ᱮᱱᱟ᱾ ᱮᱲᱮ ᱠᱟᱛᱷᱟ ᱢᱮᱱ ᱠᱟᱛᱮᱫ ᱵᱟᱵᱟᱣᱟᱜ ᱪᱟᱹᱠᱨᱤ ᱠᱚ ᱮᱢᱟᱫᱮᱭᱟ ᱠᱚᱞᱮᱡᱽ ᱨᱮ᱾ ᱪᱟᱹᱠᱨᱤ ᱧᱟᱢ ᱠᱮᱫ ᱨᱮᱦᱚᱸᱭ ᱵᱟᱹᱞᱴᱟᱹ ᱨᱮᱭᱟᱜ ᱴᱟᱠᱟ ᱨᱮᱱᱟᱜ ᱚᱵᱷᱟᱵᱽ ᱫᱚ ᱛᱟᱦᱮᱸᱭᱮᱱ ᱜᱮᱭᱟ᱾ ᱴᱟᱠᱟ ᱨᱮᱭᱟᱜ ᱚᱵᱷᱟᱵᱽ ᱪᱟᱵᱟ ᱞᱟᱹᱜᱤᱫ ᱛᱮ ᱟᱭᱤᱡ ᱵᱟᱹᱦᱩ ᱴᱷᱮᱱ ᱡᱳᱨ ᱡᱩᱞᱩᱢ ᱮᱦᱚᱵ ᱠᱮᱫᱟᱭ᱾ ᱮᱴᱟᱜ ᱡᱟᱹᱛᱤ ᱠᱚ ᱞᱮᱠᱟ ᱫᱮᱦᱮᱡ ᱛᱮ, ᱢᱮᱱᱫᱚ ᱢᱚᱴᱚᱨ ᱥᱟᱭᱠᱮᱞ ᱧᱟᱢ ᱞᱟᱹᱜᱤᱫ ᱮ ᱠᱩᱨᱩᱢᱩᱴᱩ ᱠᱮᱫᱟ᱾ ᱫᱮᱦᱮᱡ ᱜᱟᱹᱰᱤ ᱧᱟᱢ ᱞᱟᱹᱜᱤᱫ, ᱧᱟᱢ ᱞᱳᱵᱷ ᱛᱮ ᱫᱤᱱᱜᱮ ᱟᱡ ᱵᱟᱹᱦᱩ ᱫᱚᱭ ᱫᱟᱞᱮᱭᱟ, ᱛᱚᱞᱮᱭᱟ, ᱛᱷᱤᱭᱟᱹᱭᱮᱭᱟ᱾ ᱢᱮᱱᱠᱷᱟᱱ ᱩᱱᱤ ᱵᱟᱹᱦᱩ ᱠᱩᱲᱤ ᱜᱤᱫᱽᱨᱟᱹ ᱛᱤᱱ ᱫᱤᱱᱮ ᱥᱟᱦᱟᱣᱟ? ᱟᱹᱠᱷᱤᱨ ᱟᱡ ᱪᱮᱛᱚᱭ ᱦᱮᱡ ᱮᱱᱟ᱾ ᱛᱟᱯᱚᱨᱮ ᱩᱱᱤ ᱡᱮ ᱱᱚᱣᱟ ᱢᱤᱫᱴᱟᱝ ᱵᱟᱹᱞᱴᱟᱹ ᱨᱮᱭᱟᱜ ᱡᱟᱦᱟᱸ ᱞᱮᱠᱟ ᱵᱮᱵᱟᱹᱲᱤᱡ ᱠᱟᱹᱢᱤ ᱧᱮᱞᱚᱜ ᱠᱟᱱᱟ, ᱡᱮ ᱟᱡ ᱵᱟᱵᱟ ᱦᱚᱸ ᱪᱤᱠᱟᱹ ᱠᱮᱫᱮᱭᱟ, ᱜᱚᱡ ᱠᱮᱫᱮᱭᱟ, ᱮᱵᱚᱝ ᱟᱡ ᱵᱟᱹᱦᱩ ᱪᱮᱛᱟᱱ ᱨᱮ ᱱᱟᱦᱟᱪᱟᱨ ᱮᱦᱚᱵ ᱟᱠᱟᱫᱟ, ᱦᱮᱸᱥᱮ᱾ ᱛᱚ ᱱᱚᱝᱠᱟ ᱞᱮᱠᱟᱛᱮ ᱟᱡ ᱵᱟᱵᱟ ᱜᱚᱡ ᱠᱟᱛᱮ ᱟᱡ ᱵᱟᱵᱟᱣᱟᱜ ᱪᱟᱹᱠᱨᱤ ᱠᱚᱞᱮᱡᱽ ᱨᱮ ᱧᱟᱢ ᱠᱮᱫᱟᱭ, ᱮᱵᱚᱝ ᱚᱱᱟ ᱡᱟᱦᱟᱸ ᱪᱟᱹᱠᱨᱤ ᱴᱟᱠᱟ ᱞᱳᱵᱷ ᱛᱮᱦᱚᱸ ᱠᱤᱱᱛᱩ ᱟᱡᱟᱜ ᱡᱟᱦᱟᱸ ᱚᱵᱷᱟᱵᱽ ᱛᱟᱦᱮᱸ ᱠᱟᱱᱟ, ᱪᱟᱹᱠᱨᱤ ᱧᱟᱢ ᱯᱚᱨᱮ ᱦᱚᱸ ᱚᱱᱟ ᱚᱵᱷᱟᱵᱽ ᱫᱚ ᱠᱤᱱᱛᱩ ᱵᱟᱝ ᱢᱩᱪᱟᱹᱫ ᱞᱮᱱ ᱛᱟᱭᱟ᱾ ᱛᱟᱯᱚᱨᱮ ᱵᱟᱹᱦᱩ ᱨᱮᱱ ᱟᱭᱳ ᱵᱟᱵᱟ ᱴᱷᱮᱱ ᱠᱷᱚᱱᱮ ᱫᱟᱹᱵᱤ ᱠᱮᱫᱟ ᱡᱮ ᱥᱟᱭᱠᱮᱞ, ᱢᱚᱴᱚᱨ ᱥᱟᱭᱠᱮᱞ ᱚᱱᱟ ᱠᱚ ᱧᱟᱢ ᱞᱟᱹᱜᱤᱫ ᱛᱮ᱾ ᱛᱟᱯᱚᱨᱮ ᱱᱚᱰᱮ ᱧᱮᱞᱚᱜ ᱠᱟᱱᱟ ᱡᱮ ᱢᱤᱫ ᱫᱤᱱ ᱟᱭᱤᱡ ᱦᱚᱯᱚᱱ ᱢᱟᱢᱚ ᱥᱩᱠᱩᱱᱤ ᱢᱮᱱ ᱠᱮᱜᱼᱟᱭ᱾ ᱛᱚ ᱱᱚᱰᱮ ᱟᱡ ᱡᱟᱦᱟᱸ ᱟᱡ ᱢᱟᱢᱚ ᱢᱮᱱᱟᱭ ᱠᱮᱫᱮᱭᱟᱭ, ᱦᱚᱯᱚᱱ ᱢᱟᱢᱚ ᱥᱩᱠᱩᱱᱤ ᱢᱮᱱ ᱠᱮᱜᱼᱟᱭ, "ᱵᱷᱟᱜᱽᱱᱟ, ᱟᱹᱵᱤᱱᱟᱜ ᱨᱮᱸᱜᱮᱡ ᱛᱮᱛᱟᱝ ᱟᱨ ᱚᱵᱷᱟᱵᱽ ᱫᱚ ᱵᱟᱝ ᱪᱟᱵᱟᱜᱼᱟ ᱪᱟᱹᱠᱨᱤ ᱴᱟᱠᱟ ᱛᱮᱫᱚ᱾ ᱡᱩᱫᱤ ᱟᱹᱵᱤᱱ ᱪᱟᱥ ᱠᱟᱹᱢᱤ ᱨᱮᱵᱤᱱ ᱟᱬᱜᱚᱱᱟ, ᱮᱱᱠᱷᱟᱱ ᱥᱟᱱᱟᱢ ᱢᱟᱦᱟᱨᱳᱜᱽ ᱪᱟᱵᱟᱜᱼᱟ᱾ ᱥᱮᱫᱟᱭ ᱟᱹᱵᱤᱱ ᱨᱮᱱ ᱜᱚᱲᱚᱢ ᱦᱟᱲᱟᱢ ᱛᱮᱠᱚ ᱴᱷᱮᱱ ᱠᱷᱚᱱᱞᱤᱧ ᱟᱸᱡᱚᱢ ᱟᱠᱟᱫᱼᱟ, ᱚᱱᱟ ᱯᱚᱴᱟ ᱜᱷᱩᱴᱩ", ᱦᱮᱸᱥᱮ, ᱯᱚᱴᱟ ᱜᱷᱩᱴᱩ ᱫᱚ ᱢᱤᱫᱴᱟᱝ ᱟᱠᱚ ᱚᱸᱰᱮ ᱤᱭᱟᱹ ᱧᱩᱛᱩᱢ ᱵᱟᱰᱟᱭ ᱧᱟᱢᱚᱜ ᱠᱟᱱᱟ, ᱡᱟᱦᱟᱸ ᱫᱚ ᱴᱚᱴᱷᱟ ᱨᱮᱱᱟᱜ ᱧᱩᱛᱩᱢ᱾ ᱮᱵᱚᱝ ᱟᱡ ᱢᱟᱢᱚ ᱚᱸᱰᱮ ᱡᱟᱦᱟᱸ ᱪᱟᱥ ᱠᱟᱛᱷᱟᱭ ᱱᱚᱰᱮ ᱢᱮᱛᱟᱭ ᱠᱟᱱᱟ, ᱵᱟᱹᱞᱴᱟᱹᱨᱤ ᱠᱚ ᱢᱮᱛᱟᱭ ᱠᱟᱱᱟ, ᱚᱸᱰᱮ ᱞᱟᱹᱭᱫᱟᱭ ᱡᱮ ᱰᱩᱝᱨᱤ ᱫᱚ ᱟᱯᱮᱭᱟᱜ ᱠᱟᱱᱟ, ᱦᱮᱸᱥᱮ᱾ ᱚᱱᱟ ᱡᱟᱭᱜᱟ ᱨᱮᱱ ᱫᱚ ᱰᱩᱝᱨᱤ ᱟᱯᱮᱭᱟᱜ ᱠᱟᱱᱟ, ᱚᱱᱟ ᱰᱩᱝᱨᱤ ᱞᱟ ᱛᱟᱲᱮᱡ ᱠᱟᱛᱮᱫ ᱵᱟᱹᱭᱦᱟᱹᱲ ᱵᱤᱱ ᱵᱮᱱᱟᱣ ᱞᱮᱠᱷᱟᱱ ᱟᱹᱰᱤᱜᱟᱱ ᱟᱱᱟᱡᱽ ᱯᱷᱚᱥᱚᱞ ᱦᱩᱭᱩᱜᱼᱟ᱾ ᱟᱨ ᱚᱱᱠᱟ ᱠᱚᱵᱤᱱ ᱪᱟᱥ ᱞᱮᱠᱷᱟᱱ ᱟᱸᱠ ᱨᱮᱱᱟᱜ ᱜᱟᱹᱴ ᱯᱤᱪᱷᱤ ᱴᱟᱠᱟ ᱵᱤᱱ ᱧᱟᱢᱟ᱾ ᱦᱚᱯᱚᱱ ᱢᱟᱢᱚᱣᱟᱜ ᱱᱚᱝᱠᱟᱱ ᱠᱟᱛᱷᱟ ᱟᱸᱡᱚᱢ ᱠᱟᱛᱮᱫ ᱡᱚᱵᱚᱨ ᱛᱮ ᱟᱡ ᱢᱟᱢᱟᱣᱟᱜ ᱴᱨᱟᱠᱴᱚᱨ ᱟᱹᱜᱩ ᱠᱟᱛᱮ ᱚᱱᱟ ᱯᱚᱴᱚᱨ ᱰᱩᱝᱨᱤᱭ ᱥᱤ ᱠᱮᱫᱟ᱾ ᱟᱠᱚᱨᱤᱱ ᱵᱷᱟᱭᱟᱛ ᱠᱚ ᱢᱟᱱᱟ ᱠᱮᱫᱮ ᱨᱮᱦᱚᱸ ᱵᱟᱭ ᱟᱸᱡᱚᱢ ᱞᱮᱫᱼᱟ᱾ ᱦᱚᱲᱟᱜ ᱦᱟᱥᱟ ᱡᱚᱵᱚᱨ ᱛᱮᱭ ᱥᱤ ᱠᱮᱫᱟ, ᱦᱟᱥᱟ ᱨᱮᱱᱟᱜ ᱞᱟᱞᱚᱪ ᱛᱮ᱾ ᱱᱚᱣᱟ ᱠᱟᱛᱷᱟ ᱠᱚ ᱯᱩᱞᱤᱥ ᱦᱚᱲ ᱠᱚ ᱵᱟᱰᱟᱭ ᱠᱮᱫ ᱠᱷᱟᱱ ᱯᱚᱴᱟ ᱰᱩᱝᱨᱤ ᱨᱮᱫᱚ 144 ᱫᱷᱟᱨᱟ ᱠᱚ ᱞᱟᱹᱜᱩ ᱠᱮᱫᱟ᱾ ᱦᱮᱸᱥᱮ, 44 ᱫᱷᱟᱨᱟ ᱠᱚ ᱞᱟᱹᱜᱩ ᱠᱮᱫ ᱠᱷᱟᱱ ᱪᱮᱫ ᱚᱵᱚᱥᱛᱷᱟ ᱦᱩᱭᱮᱱ ᱛᱟᱭᱟ? ᱛᱟᱨᱯᱚᱨᱮ ᱠᱤᱪᱷᱩ ᱫᱤᱱ ᱛᱟᱭᱚᱢ ᱪᱮᱫ ᱞᱮᱫᱟᱭ ᱡᱮ ᱠᱤᱪᱷᱩ ᱫᱤᱱ ᱛᱟᱭᱚᱢ ᱟᱨᱦᱚᱸ ᱟᱭᱤᱡ ᱦᱚᱯᱚᱱ ᱢᱟᱢᱚ ᱥᱟᱶ ᱴᱟᱴᱟ ᱠᱳᱨᱴ ᱮ ᱪᱟᱞᱟᱣ ᱮᱱᱟ᱾ ᱪᱮᱫ ᱨᱮᱱᱟᱜ ᱱᱚᱣᱟ ᱠᱟᱛᱷᱟ ᱨᱮᱭᱟᱜ ᱛᱮᱞᱟ ᱫᱚ ᱚᱠᱚᱭ ᱦᱚᱸ ᱵᱟᱝ ᱠᱚ ᱮᱢ ᱫᱟᱲᱮᱭᱟᱫᱟ᱾ ᱱᱤᱭᱟᱹ ᱴᱩᱠᱩ ᱠᱚ ᱢᱮᱱ ᱠᱮᱜᱼᱟ, ᱵᱟᱹᱞᱴᱟᱹᱦᱟᱹᱨᱤ ᱫᱚ ᱟᱨᱦᱚᱸ ᱪᱮᱫ ᱪᱚᱭ ᱪᱤᱠᱟᱹᱭ ᱞᱟᱹᱜᱤᱫ᱾ ᱴᱟᱴᱟ ᱠᱳᱨᱴ ᱨᱮ ᱟᱭᱤᱡ ᱦᱚᱯᱚᱱ ᱢᱟᱢᱚ ᱫᱚ ᱵᱟᱹᱞᱴᱟᱹᱦᱟᱹᱨᱤᱭ ᱢᱮᱛᱟᱫᱮᱭᱟ, ᱵᱷᱟᱜᱽᱱᱟ, ᱧᱮᱞ ᱵᱤᱱ, ᱟᱢ ᱦᱚᱯᱚᱱ ᱵᱟ ᱠᱨᱤᱥᱱᱚ ᱫᱚ ᱟᱹᱰᱤ ᱢᱟᱨᱟᱝ ᱵᱤᱨᱫᱟᱹᱜᱟᱲ ᱨᱮᱱ ᱥᱟᱦᱮᱵᱽ ᱟᱜ ᱠᱟᱱᱟᱭ᱾ ᱱᱩᱭ ᱴᱷᱮᱱ ᱫᱚ ᱟᱹᱰᱤ ᱜᱟᱱ ᱴᱟᱠᱟ ᱢᱮᱱᱟᱜᱼᱟ᱾ ᱡᱩᱫᱤ ᱡᱟᱦᱟᱸ ᱞᱮᱠᱟᱛᱮ ᱟᱢ ᱦᱚᱯᱚᱱ ᱵᱟᱵᱟᱢ ᱫᱟᱞ ᱞᱮᱠᱷᱟᱱ ᱡᱷᱚᱢ ᱡᱷᱚᱢ ᱟᱹᱰᱤ ᱴᱟᱠᱟᱢ ᱧᱟᱢᱟ᱾ ᱟᱨ ᱟᱢᱟᱜ ᱫᱚ ᱪᱮᱫ ᱨᱮᱭᱟᱜ ᱚᱵᱷᱟᱵᱽ ᱦᱚᱸ ᱵᱟᱝ ᱛᱟᱦᱮᱱᱟ᱾ ᱛᱟᱦᱚᱞᱮ ᱱᱚᱰᱮ ᱪᱮᱫ ᱧᱮᱞᱚᱜ ᱠᱟᱱᱟ? ᱟᱡ ᱦᱚᱯᱚᱱ ᱢᱟᱢᱟ ᱡᱟᱦᱟᱸ ᱫᱚ ᱩᱱᱤ ᱚᱠᱟ ᱞᱮᱠᱟᱱᱟᱜ ᱠᱟᱛᱷᱟ ᱟᱭᱤᱡ ᱵᱷᱟᱹᱜᱽᱱᱟᱹ ᱢᱮᱱᱫᱚ ᱵᱟᱹᱞᱴᱟᱹᱦᱩᱨᱤ ᱢᱮᱛᱟᱭ ᱠᱟᱱᱟᱭ, ᱛᱚ ᱩᱱᱤ ᱜᱮᱭᱟᱜ ᱠᱟᱛᱷᱟ ᱞᱮᱠᱟᱛᱮ ᱥᱟᱱᱟᱢ ᱠᱟᱹᱢᱤ ᱜᱮ ᱵᱟᱹᱞᱴᱟᱹᱦᱩᱨᱤ ᱫᱚᱭ ᱠᱚᱨᱟᱣᱮᱫ ᱠᱟᱱᱟ᱾ ᱱᱚᱣᱟ ᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱪᱮᱫ ᱞᱮᱠᱟ ᱦᱚᱯᱚᱱ ᱢᱟᱢᱟ ᱱᱚᱣᱟ ᱠᱟᱛᱷᱟ ᱠᱚ ᱟᱹᱰᱤ ᱟᱸᱴ ᱮ ᱯᱟᱹᱛᱭᱟᱹᱣ ᱮᱱᱟ᱾ ᱮᱱᱠᱷᱟᱱ ᱢᱤᱫ ᱫᱤᱱ ᱥᱤᱸᱜᱮ ᱢᱟᱦᱟ ᱦᱤᱞᱳᱜ ᱢᱟᱹᱦᱤᱛ 1 ᱮᱯᱨᱤᱞ 2007 ᱦᱤᱞᱳᱜ ᱥᱮᱛᱟᱜ ᱛᱚᱨᱟ ᱨᱮᱜᱮ ᱟᱦᱟᱨ ᱨᱮᱭᱟᱜ ᱩᱞ ᱫᱟᱨᱮ ᱩᱢᱜᱷᱟᱴ ᱨᱮᱜᱮ ᱫᱟᱞ ᱠᱮᱫᱮᱭᱟᱭ᱾ ᱟᱨ ᱟᱹᱴᱩᱯᱟᱹᱴᱩ ᱵᱟᱹᱞᱴᱟᱹᱦᱟᱹᱨᱤ ᱫᱚ ᱟᱹᱛᱩ ᱢᱟᱹᱡᱷᱤ ᱴᱷᱮᱱ ᱫᱟᱹᱲ ᱪᱟᱞᱟᱣ ᱠᱟᱛᱮ ᱞᱟᱹᱞᱤᱥ ᱠᱮᱫᱟᱭ᱾ ᱵᱟᱹᱞᱴᱟᱹᱦᱩᱨᱤᱭᱟᱜ ᱞᱟᱹᱞᱤᱥ ᱠᱟᱛᱷᱟ ᱟᱹᱛᱩ ᱢᱟᱹᱡᱷᱤ ᱫᱚ ᱟᱹᱛᱩ ᱨᱮᱱ ᱜᱚᱰᱮᱛ, ᱯᱟᱨᱟᱱᱤᱠ ᱟᱨ ᱦᱚᱲ ᱠᱚᱭ ᱡᱟᱣᱨᱟ ᱠᱮᱫ ᱠᱚᱣᱟ ᱱᱚᱣᱟ ᱵᱩᱴᱟᱹ ᱫᱷᱚᱨᱚᱢ ᱟᱠᱷᱲᱟ ᱨᱮ᱾ ᱟᱹᱭᱩᱵ ᱛᱚᱨᱟ ᱠᱷᱚᱱ ᱜᱮ ᱵᱤᱪᱟᱹᱨ ᱠᱚ ᱮᱦᱚᱵ ᱠᱮᱫᱼᱟ᱾ ᱵᱟᱱᱟ ᱦᱚᱲ ᱴᱷᱮᱱ ᱠᱷᱚᱱ ᱛᱟᱯᱟᱢ ᱠᱷᱟᱹᱯᱟᱹᱨᱤᱭᱟᱹᱣ ᱨᱮᱭᱟᱜ ᱵᱮᱭᱟᱱ ᱠᱚ ᱦᱟᱛᱟᱣ ᱠᱮᱫᱼᱟ᱾ ᱫᱷᱚᱨᱚᱢ ᱥᱟᱹᱠᱷᱤ ᱠᱟᱛᱮᱫ ᱵᱤᱪᱟᱹᱨ ᱠᱚ ᱮᱦᱚᱵ ᱠᱮᱫᱟ᱾ ᱞᱟᱹᱞᱤᱥ ᱠᱟᱛᱷᱟ ᱠᱚ ᱛᱩᱞᱟᱹ ᱯᱟᱭᱞᱟᱹ ᱠᱮᱫᱼᱟ᱾ ᱫᱷᱚᱨᱚᱢ ᱵᱤᱪᱟᱹᱨ ᱨᱮ ᱵᱟᱹᱞᱴᱟᱹ ᱦᱟᱹᱨᱤ ᱜᱮ ᱫᱟᱫᱟᱞ ᱠᱟᱹᱭ ᱨᱮᱠᱚ ᱥᱟᱭᱵᱚᱥᱛᱚ ᱠᱮᱫᱮᱭᱟ᱾ ᱚᱱᱟ ᱠᱟᱹᱭ ᱠᱷᱟᱹᱛᱤᱨ 500 ᱴᱟᱠᱟ ᱵᱟᱹᱞᱴᱟᱹ ᱦᱟᱹᱨᱤ ᱫᱚᱠᱚ ᱰᱟᱸᱰᱚᱢ ᱠᱮᱫᱮᱭᱟ᱾ ᱟᱨ ᱱᱚᱝᱠᱟ ᱵᱟᱹᱲᱤᱡ ᱵᱟᱝ ᱠᱟᱹᱢᱤ ᱨᱮᱭᱟᱜ ᱟᱹᱠᱤᱞ ᱠᱚ ᱮᱢᱟᱫᱮᱭᱟ᱾ ᱛᱚ ᱱᱚᱰᱮ ᱡᱟᱦᱟᱸ ᱠᱟᱹᱢᱤ ᱠᱚᱨᱟᱣ ᱞᱮᱫᱟᱭ ᱟᱡ ᱦᱚᱯᱚᱱ ᱢᱟᱢᱟᱣᱟᱜ ᱠᱟᱛᱷᱟ ᱞᱮᱠᱟᱛᱮ, ᱠᱤᱱᱛᱩ ᱚᱱᱟᱨᱮ ᱟᱛᱳ ᱦᱚᱲ ᱠᱚ ᱪᱤᱠᱟᱹ ᱠᱮᱫᱟ? ᱵᱤᱪᱟᱹᱨ ᱠᱮᱫ ᱛᱟᱭᱟ ᱠᱚ ᱮᱵᱚᱝ ᱠᱟᱹᱭ ᱠᱟᱹᱢᱤ ᱠᱷᱟᱹᱛᱤᱨ ᱛᱮ ᱮᱵᱚᱝ ᱠᱚ ᱪᱤᱠᱟᱹ ᱠᱮᱫᱮᱭᱟ? ᱰᱟᱸᱰᱚᱢ ᱠᱮᱫᱮᱭᱟ ᱠᱚ 500 ᱴᱟᱠᱟ᱾ ᱛᱟᱨᱯᱚᱨᱮ ᱪᱮᱫ ᱞᱮᱫᱟᱭ? ᱵᱟᱹᱞᱴᱟᱹ ᱦᱟᱹᱨᱤᱭᱟᱜ ᱠᱟᱹᱭ ᱠᱟᱹᱢᱤ ᱟᱸᱡᱚᱢ ᱛᱮ ᱟᱡ ᱟᱭᱳᱭ ᱢᱮᱱ ᱠᱮᱜᱼᱟ, "ᱵᱟᱵᱟ ᱦᱟᱹᱨᱤ, ᱱᱚᱣᱟ ᱥᱟᱱᱛᱟᱲ ᱥᱟᱶᱛᱟ ᱨᱮᱭᱟᱜ ᱟᱹᱱ ᱟᱹᱨᱤ ᱨᱟᱭᱨᱤᱛ ᱫᱚ ᱟᱹᱰᱤ ᱜᱮ ᱠᱮᱴᱮᱡᱼᱟ, ᱟᱹᱰᱤ ᱜᱮ ᱫᱷᱚᱨᱚᱢᱟ, ᱚᱠᱚᱭ ᱦᱚᱸ ᱵᱟᱭ ᱥᱟᱲᱜᱚᱢ ᱛᱟᱞᱚᱢ ᱠᱮᱭᱟ᱾ ᱢᱤᱫ ᱫᱤᱱ ᱵᱟᱝ ᱢᱤᱫ ᱫᱤᱱ ᱦᱤᱞᱳᱜ ᱥᱟᱶᱛᱟ ᱨᱮᱭ ᱥᱟᱵᱚᱜ ᱜᱮᱭᱟ᱾ ᱧᱮᱞ ᱢᱮ, ᱠᱩᱢᱵᱽᱲᱩ ᱠᱟᱛᱮᱫ ᱦᱚᱲᱟᱜ ᱟᱱᱟᱡᱽ", ᱦᱮᱸᱥᱮ? ᱛᱚ ᱟᱡ ᱟᱭᱳ ᱪᱮᱫ ᱮ ᱢᱮᱛᱟᱭ ᱠᱟᱱᱟ? ᱡᱮ ᱠᱩᱢᱵᱽᱲᱩ ᱠᱟᱛᱮ ᱦᱚᱲᱟᱜ ᱟᱱᱟᱡᱽ ᱯᱷᱚᱥᱚᱞᱮᱢ ᱟᱹᱛᱠᱤᱨ ᱮᱫᱟ᱾ ᱤᱫᱤ ᱢᱤᱫ ᱫᱤᱱ ᱵᱟᱝ ᱢᱤᱫ ᱫᱤᱱ ᱮᱢ ᱥᱟᱵᱚᱜ ᱜᱮᱭᱟ᱾ ᱧᱮᱞ ᱢᱮ, ᱡᱚᱵᱚᱨ ᱛᱮ ᱮᱴᱟᱜ ᱦᱚᱲᱤᱡ ᱦᱚᱯᱚᱱ ᱮᱨᱟᱢ ᱟᱺᱜᱤᱨ ᱟᱹᱜᱩ ᱟᱠᱟᱫ ᱫᱮᱭᱟ᱾ ᱢᱟᱹᱡᱷᱤ ᱢᱚᱬᱮ ᱦᱚᱲᱮᱢ ᱚᱯᱚᱢᱟᱱ ᱟᱠᱟᱫ ᱠᱚᱣᱟ, ᱚᱱᱟᱛᱮ ᱛᱮᱦᱮᱧ ᱫᱷᱟᱹᱵᱤᱡ ᱵᱟᱝ ᱠᱚ ᱯᱟᱸᱡᱟ ᱴᱷᱮᱠᱟᱣ ᱟᱠᱟᱫ ᱫᱮᱭᱟ᱾ ᱜᱚᱱᱚᱝ ᱯᱚᱱ ᱵᱟᱝ ᱠᱚ ᱥᱤᱫᱤᱭᱮᱫᱟ᱾ ᱧᱮᱞ ᱢᱮ, ᱫᱮᱦᱮᱡ ᱜᱟᱹᱰᱤ ᱞᱳᱵᱷ ᱛᱮ ᱫᱤᱱ ᱜᱮ ᱵᱟᱹᱦᱩᱢ ᱫᱟᱞ ᱛᱚᱞᱮ ᱠᱟᱱᱟ, ᱢᱮᱱᱠᱷᱟᱱ ᱟᱵᱚᱱᱟᱜ ᱥᱟᱶᱛᱟ ᱨᱮ ᱫᱮᱦᱮᱡ ᱴᱟᱠᱟ ᱮᱢ ᱟᱨ ᱟᱹᱜᱩ ᱨᱮᱭᱟᱜ ᱨᱟᱭᱨᱤᱛ ᱵᱟᱹᱱᱩᱜ ᱟᱱᱟᱝ᱾ ᱚᱱᱟᱛᱤᱧ ᱢᱮᱛᱟᱢ ᱠᱟᱱᱟ, ᱵᱟᱹᱦᱩ ᱟᱞᱚᱢ ᱫᱟᱞᱮᱭᱟ, ᱫᱮᱦᱮᱡ ᱴᱟᱠᱟ ᱵᱟᱢ ᱟᱹᱜᱩᱭᱟ, ᱵᱟᱭ ᱟᱹᱜᱩᱭᱟ᱾ ᱧᱮᱞ ᱢᱮ, ᱡᱚᱵᱚᱨ ᱛᱮ ᱟᱵᱚᱨᱮᱱ ᱯᱮᱲᱟ ᱠᱚᱣᱟᱜ ᱦᱟᱥᱟᱢ ᱥᱤᱭᱮᱫᱟ᱾ ᱟᱸᱡᱚᱢ ᱟᱠᱟᱫ ᱟᱹᱧ, ᱚᱱᱟ ᱯᱚᱴᱟ ᱜᱷᱩᱴᱩ ᱦᱟᱥᱟ ᱫᱚ ᱟᱢ ᱫᱟᱫᱟ ᱦᱟᱲᱟᱢ ᱟᱡ ᱨᱮᱱ ᱦᱚᱯᱚᱱ ᱮᱨᱟ ᱠᱚ ᱛᱟᱵᱮᱱ ᱡᱚᱢ ᱦᱟᱥᱟᱭ ᱞᱮᱵᱮᱫ ᱟᱠᱟᱫ ᱠᱚᱣᱟ᱾ ᱥᱟᱱᱛᱟᱲ ᱥᱟᱶᱛᱟ ᱨᱮᱫᱚ ᱛᱟᱵᱮᱱ ᱡᱚᱢ ᱧᱩᱛᱩᱢ ᱛᱮ ᱢᱤᱫ ᱵᱟᱨ ᱠᱷᱮᱫᱟᱨ ᱠᱩᱲᱤ ᱦᱚᱯᱚᱱ ᱠᱚᱦᱚᱸ ᱠᱩᱥᱤ ᱨᱟᱹᱥᱠᱟᱹ ᱛᱮ ᱨᱟᱹᱥᱠᱟᱹ ᱠᱚ ᱮᱢᱟ ᱠᱚᱣᱟ᱾ ᱟᱨ ᱦᱚᱸ ᱧᱮᱞ ᱢᱮ, 1 ᱮᱯᱨᱤᱞ 2007 ᱢᱟᱹᱦᱤᱛ ᱦᱤᱞᱳᱜ ᱟᱢ ᱦᱚᱯᱚᱱ ᱵᱟ ᱠᱨᱤᱥᱱᱚ ᱠᱤᱭᱟᱹ ᱟᱦᱟᱨ ᱟᱲᱮ ᱨᱮᱢ ᱴᱟᱠᱟ ᱞᱳᱵᱷ ᱛᱮᱢ ᱫᱟᱞ ᱠᱮᱫᱮᱭᱟ᱾ ᱱᱚᱣᱟ ᱫᱚ ᱮᱠᱟᱞ ᱛᱮ ᱴᱷᱤᱠ ᱵᱟᱝ ᱦᱩᱭ ᱞᱮᱱᱟ᱾ ᱱᱚᱰᱮ ᱵᱟᱹᱞᱴᱟᱹᱦᱩᱨᱤ ᱟᱡ ᱟᱭᱳ ᱱᱚᱣᱟ ᱵᱟᱹᱞᱴᱟᱹᱦᱩᱨᱤ ᱱᱚᱣᱟ ᱠᱟᱛᱷᱟ ᱠᱚᱭ ᱟᱸᱡᱚᱢᱟᱭ ᱠᱟᱱᱟ ᱡᱮ ᱚᱠᱟ ᱞᱮᱠᱟᱱᱟᱜ ᱠᱟᱹᱢᱤ ᱵᱟᱹᱞᱴᱟᱹᱦᱩᱨᱤ ᱠᱚᱨᱟᱣ ᱠᱟᱫᱟᱭ ᱮᱵᱚᱝ ᱚᱠᱟ ᱠᱚ ᱵᱟᱹᱲᱤᱡᱟᱜ ᱠᱟᱱᱟ, ᱚᱱᱟ ᱟᱡ ᱟᱭᱳ ᱴᱷᱮᱱ ᱠᱷᱚᱱᱮ, ᱟᱡ ᱟᱭᱳᱭ ᱞᱟᱹᱭᱟᱭ ᱠᱟᱱᱟ᱾ ᱟᱡ ᱟᱭᱳᱣᱟᱜ ᱱᱚᱣᱟ ᱠᱟᱛᱷᱟ ᱠᱚ ᱟᱸᱡᱚᱢ ᱠᱟᱛᱮᱫ ᱵᱟᱹᱞᱴᱟᱹᱦᱩᱨᱤ ᱫᱚ ᱟᱹᱰᱤ ᱜᱮᱭ ᱨᱟᱹᱜᱤᱭᱮᱱᱟ᱾ ᱚᱲᱟᱜ ᱨᱮᱱ ᱵᱚᱠᱚ ᱵᱚᱭᱦᱟ ᱢᱤᱥᱨᱟ ᱫᱟᱞ ᱠᱮᱫ ᱠᱚᱣᱟᱭ᱾ ᱵᱟᱨᱥᱤᱧ ᱛᱟᱭᱚᱢ ᱜᱷᱟᱨᱚᱸᱡᱽ ᱠᱷᱚᱱ ᱵᱷᱮᱜᱟᱨ ᱮᱱᱟᱭ᱾ ᱚᱠᱚᱭ ᱦᱚᱸ ᱪᱮᱫ ᱦᱚᱸ ᱵᱟᱭ ᱮᱢᱟᱫ ᱠᱚᱣᱟ᱾ ᱱᱚᱣᱟ ᱠᱟᱛᱷᱟ ᱟᱹᱛᱩ ᱦᱚᱲ ᱠᱚ ᱵᱟᱰᱟᱭ ᱠᱮᱫ ᱠᱷᱟᱱ ᱟᱨᱦᱚᱸ ᱟᱹᱛᱩ ᱟᱠᱷᱲᱟ ᱨᱮ ᱢᱟᱹᱡᱷᱤ ᱢᱚᱬᱮ ᱦᱚᱲ ᱠᱚ ᱡᱟᱣᱨᱟᱭᱮᱱᱟ ᱟᱨ ᱵᱟᱹᱞᱴᱟᱹᱦᱩᱨᱤ ᱫᱚ ᱟᱹᱛᱩ ᱦᱚᱲ ᱠᱚ ᱮᱠᱟ ᱜᱷᱩᱨᱤᱭᱟᱹ ᱠᱮᱫᱮᱭᱟ᱾ ᱩᱱ ᱡᱚᱦᱚᱡ ᱢᱟᱹᱡᱷᱤ ᱦᱟᱲᱟᱢᱮ ᱢᱮᱱ ᱠᱮᱜᱼᱟ, ᱵᱷᱟᱹᱜᱤ ᱜᱩᱱ ᱟᱨ ᱵᱷᱟᱹᱜᱤ ᱪᱟᱞ ᱪᱚᱞᱚᱱ ᱫᱚ ᱜᱤᱫᱽᱨᱟᱹ ᱩᱢᱮᱨ ᱠᱷᱚᱱ ᱜᱮ ᱦᱟᱨᱟᱜᱼᱟ᱾ ᱚᱱᱟᱛᱮ ᱜᱤᱫᱽᱨᱟᱹ ᱠᱷᱚᱱ ᱜᱮ ᱟᱹᱠᱤᱞ ᱜᱮᱭᱟᱱ ᱫᱚᱵᱚᱱ ᱦᱟᱹᱨ ᱦᱚᱪᱚ ᱠᱚᱢᱟ᱾ ᱱᱚᱣᱟ ᱢᱤᱫᱴᱟᱝ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱢᱟᱹᱡᱷᱤ ᱦᱟᱲᱟᱢᱮ ᱞᱟᱹᱭᱮᱫ ᱠᱟᱱᱟ, ᱮᱵᱚᱝ ᱱᱚᱣᱟ ᱫᱚ ᱯᱚᱨᱚᱵᱚᱨᱛᱤ ᱠᱷᱮᱛᱨᱮ ᱨᱮ ᱢᱤᱫᱴᱟᱝ ᱜᱤᱫᱽᱨᱟᱹᱣᱟᱜ ᱡᱤᱭᱚᱱ ᱨᱮ ᱱᱚᱣᱟ ᱠᱟᱛᱷᱟ ᱨᱮᱱᱟᱜ ᱮᱱᱮᱢ ᱫᱚ ᱟᱹᱰᱤ ᱵᱟᱹᱲᱛᱤ ᱜᱮᱫ ᱜᱮ ᱢᱮᱱᱟᱜ ᱟᱠᱟᱫᱟ᱾ ᱤᱱᱟᱹ ᱯᱚᱨᱮ ᱪᱮᱫ ᱮ ᱞᱟᱹᱭᱫᱟ ᱱᱚᱰᱮ? ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱥᱟᱱᱛᱟᱲᱤ ᱠᱟᱹᱦᱱᱤ ᱫᱚ, ᱡᱟᱦᱟᱸ ᱫᱚ ᱠᱟᱹᱦᱱᱤ ᱯᱩᱛᱷᱤ ᱥᱟᱱᱛᱟᱲᱤ ᱠᱟᱹᱦᱱᱤ ᱜᱟᱱᱛᱷᱟᱨ ᱯᱩᱛᱷᱤ ᱠᱷᱚᱱᱟᱜ ᱱᱚᱣᱟ ᱠᱟᱹᱦᱱᱤ ᱠᱚᱫᱚ ᱢᱮᱱᱟᱜ ᱟᱠᱟᱫᱟ᱾ GSSC ᱢᱮᱱᱫᱚ GTMA EECCE 2025, ᱡᱟᱦᱟᱸ ᱫᱚ ᱥᱮᱠᱮᱱᱰᱟᱨᱤ ᱟᱪᱟᱨᱡᱚ ᱥᱤᱞᱮᱵᱟᱥ ᱨᱮ ᱱᱚᱣᱟ ᱢᱮᱱᱟᱜ ᱟᱠᱟᱫᱟ᱾ ᱠᱟᱹᱦᱱᱤ ᱠᱚ ᱥᱤᱞᱮᱠᱴᱮᱰ ᱞᱮᱠᱟᱛᱮ ᱱᱚᱣᱟ ᱠᱟᱹᱦᱱᱤ ᱱᱚᱰᱮ ᱯᱟᱲᱦᱟᱣ ᱢᱩᱪᱟᱹᱫ ᱦᱩᱭᱱᱟ, ᱮᱵᱚᱝ ᱮᱨ ᱯᱚᱨᱚᱵᱚᱨᱛᱤ ᱠᱷᱮᱛᱨᱮ ᱱᱚᱣᱟ ᱠᱟᱹᱦᱱᱤ ᱠᱷᱚᱱᱟᱜ ᱡᱟᱦᱟᱸ ᱠᱩᱠᱞᱤ ᱠᱚ ᱦᱩᱭᱩᱜᱼᱟ, ᱚᱱᱟ ᱠᱩᱠᱞᱤ ᱠᱚᱨᱮᱱᱟᱜ ᱛᱮᱞᱟ ᱠᱚ ᱵᱷᱤᱰᱤᱭᱳ ᱛᱟᱞᱟᱛᱮ ᱟᱯᱮ ᱠᱚ ᱥᱟᱢᱟᱝ ᱨᱮᱜᱮ ᱜᱟᱞᱢᱟᱨᱟᱣ ᱦᱩᱭᱩᱜᱼᱟ᱾ ᱢᱟ ᱮᱱᱠᱷᱟᱱ ᱱᱚᱣᱟ ᱞᱟᱞᱚᱪ ᱠᱟᱹᱢᱤ ᱫᱚ ᱱᱚᱰᱮ ᱜᱮ ᱢᱩᱪᱟᱹᱫ ᱮᱱᱟ᱾